ᱫᱩᱞᱟᱹᱲ ᱛᱮᱦᱚᱸ ᱵᱟᱝ ᱥᱚᱴᱟᱜ ᱠᱟᱱᱟ, ᱤᱧ ᱦᱚᱸ ᱫᱩᱞᱟᱹᱲ ᱮᱢᱮᱜᱮ᱾ ᱟᱪᱪᱷᱟ, ᱟᱪᱪᱷᱟ᱾ ᱪᱮᱫ ᱞᱮᱠᱟ ᱵᱮᱱᱟᱣ ᱠᱟᱜ ᱢᱮ ᱢᱟᱥᱮ? ᱵᱟᱵᱟ ᱞᱳ, ᱡᱟᱦᱟᱸᱭ ᱪᱟᱞᱟᱣ ᱞᱮᱱᱟ ᱠᱳᱞᱠᱟᱛᱟ ᱵᱟᱡᱟᱨ ᱟᱨ ᱚᱸᱰᱮ ᱛᱟᱦᱮᱸ ᱛᱟᱦᱮᱸ ᱛᱮ ᱚᱱᱮ ᱚᱱᱠᱟ ᱪᱟᱯᱲᱟ ᱪᱟᱵᱟᱭ᱾ ᱵᱚᱦᱚᱜ ᱨᱮᱜᱮ ᱵᱟᱦᱟ ᱟᱨ ᱦᱚᱴᱚᱜ ᱨᱮᱜᱮ ᱡᱚ᱾ ᱱᱚᱣᱟ ᱡᱚᱢ ᱞᱮᱠᱷᱟᱱ ᱤᱧ ᱴᱮᱲᱮ ᱵᱟᱲᱮᱜᱼᱟ, ᱱᱤᱝᱠᱟᱹ ᱵᱚᱛᱚᱨᱚᱜᱼᱟ ᱠᱚ, ᱩᱱᱟᱹᱜ ᱨᱟᱹᱜᱤ ᱨᱟᱹᱜᱤ ᱠᱚᱭᱚᱜᱮᱜᱼᱟ᱾ ᱡᱚᱦᱟᱨ ᱜᱮ ᱥᱟᱱᱟᱢ ᱠᱚ, ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱥᱟᱹᱨᱤ ᱥᱮ? ᱦᱳᱭ, ᱦᱳᱭ᱾ ᱤᱧ ᱫᱚ ᱱᱟᱯᱟᱭ ᱵᱟᱹᱧ ᱧᱮᱞᱮᱫ ᱢᱮ, ᱪᱚᱠᱲᱮ ᱜᱤᱧ ᱧᱮᱞᱮᱫ ᱢᱮᱭᱟ᱾ ᱟᱨ ᱱᱩᱭ ᱫᱚ ᱱᱤᱛ ᱜᱮ ᱫᱟᱠᱟ ᱡᱚᱢ ᱠᱟᱜᱼᱟᱭ, ᱠᱞᱟᱵ ᱮ ᱪᱟᱞᱟᱜ ᱞᱟᱹᱜᱤᱫ ᱱᱟᱦᱟᱜ᱾ ᱟᱨ ᱤᱧ ᱫᱚ ᱛᱮᱦᱮᱧ ᱫᱚ ᱫᱚᱢᱮ ᱡᱟᱨᱟᱞ ᱜᱮ ᱥᱤᱛᱩᱝ ᱠᱟᱜᱼᱟᱭ, ᱮᱱᱠᱷᱟᱱ ᱫᱚ ᱱᱤᱛ ᱜᱮ ᱠᱷᱟᱱᱛᱟ ᱠᱚ ᱥᱚᱵᱚᱫ ᱟᱠᱟᱫᱟᱹᱧ᱾ ᱚᱱᱟ ᱥᱚᱵᱚᱫ ᱥᱟᱯᱷᱟ ᱛᱮᱜᱮ ᱜᱚᱴᱟ ᱦᱚᱲᱢᱚ ᱩᱫᱽᱜᱟᱹᱨ ᱪᱟᱵᱟ ᱟᱠᱟᱱᱟᱹᱧ᱾ ᱥᱩᱱᱩᱢ ᱵᱤᱧ ᱞᱮᱠᱟ ᱧᱮᱞᱚᱜ ᱠᱟᱹᱱᱟᱹᱧ, ᱞᱮᱸᱡᱮᱨ ᱜᱮ᱾ ᱥᱩᱱᱩᱢ ᱵᱤᱧ ᱞᱮᱠᱟ ᱧᱮᱞᱚᱜ ᱠᱟᱹᱱᱟᱹᱧ, ᱟᱢ ᱵᱟᱢ ᱵᱟᱲᱟᱭᱟ ᱪᱮᱫ ᱞᱮᱠᱟ ᱧᱮᱞᱚᱜ ᱠᱟᱱᱟ᱾ ᱟᱪᱪᱷᱟ, ᱟᱪᱪᱷᱟ᱾ ᱛᱚ ᱛᱮᱦᱮᱧᱟᱜ ᱵᱞᱚᱜ ᱦᱚᱸ ᱱᱚᱰᱮ ᱠᱷᱚᱱ ᱜᱮ ᱮᱦᱚᱵ ᱠᱮᱜᱼᱟ ᱞᱤᱧ᱾ ᱡᱚᱛᱚ ᱦᱚᱲ ᱠᱚᱛᱮ ᱜᱮ ᱧᱮᱞ ᱥᱟᱸᱜᱮ ᱛᱟᱵᱚᱱ ᱯᱮ ᱟᱨ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱷᱤᱰᱤᱭᱳ ᱨᱮ ᱛᱚᱸᱜᱮ ᱛᱟᱦᱮᱱ ᱛᱟᱵᱚᱱ ᱯᱮ᱾ ᱢᱟ ᱮᱱᱠᱷᱟᱱ ᱱᱤᱛᱚᱜ ᱫᱚ ᱞᱟᱦᱟ ᱥᱮᱱ ᱜᱮ ᱧᱮᱞᱟᱵᱚᱱ ᱪᱮᱫ ᱪᱤᱠᱟᱹᱜ ᱠᱟᱱᱟ᱾ ᱡᱟᱦᱟᱸᱭ ᱜᱮ ᱱᱟᱣᱟ ᱜᱮ ᱪᱮᱱᱮᱞ ᱨᱮᱯᱮ ᱦᱮᱡ ᱟᱠᱟᱱ ᱛᱟᱵᱚᱱᱟ, ᱛᱚ ᱟᱯᱮ ᱫᱚ ᱟᱞᱚᱯᱮ ᱦᱤᱲᱤᱧ ᱛᱟᱵᱚᱱᱟ, ᱠᱟᱹᱴᱤᱡ ᱥᱟᱵᱥᱠᱨᱟᱭᱤᱵ ᱠᱟᱜ ᱛᱟᱵᱚᱱ ᱯᱮ, ᱠᱟᱹᱴᱤᱡ ᱫᱟᱭᱟ ᱫᱩᱞᱟᱹᱲ ᱮᱢᱟᱞᱤᱧ ᱯᱮ, ᱥᱮ ᱪᱮᱫ? ᱟᱢ ᱫᱚ ᱫᱟᱭᱟ ᱫᱩᱞᱟᱹᱲ ᱠᱷᱚᱡᱚᱜ ᱠᱟᱱᱟ᱾ ᱩᱱᱟᱹᱜ ᱫᱩᱞᱟᱹᱲ ᱛᱮᱦᱚᱸ ᱵᱟᱝ ᱥᱚᱴᱟᱜ ᱠᱟᱱᱟ, ᱤᱧ ᱦᱚᱸ ᱫᱩᱞᱟᱹᱲ ᱮᱢᱮᱜᱮ᱾ ᱟᱪᱪᱷᱟ, ᱟᱪᱪᱷᱟ᱾ ᱠᱷᱟᱹᱞᱤ ᱠᱷᱟᱹᱞᱤ ᱜᱮ ᱟᱢ ᱫᱚ᱾ ᱥᱟᱹᱨᱤ ᱜᱮ᱾ ᱟᱪᱪᱷᱟ, ᱴᱷᱤᱠ ᱜᱮᱭᱟ, ᱥᱟᱹᱨᱤ ᱥᱟᱹᱨᱤ ᱜᱮ ᱯᱟᱹᱛᱭᱟᱹᱣ ᱤᱧ᱾ ᱛᱚ ᱪᱚᱞᱚ, ᱱᱩᱭ ᱢᱟ ᱪᱟᱞᱟᱜ ᱠᱟᱱᱟᱭ ᱟᱨ ᱯᱷᱳᱱ ᱤᱫᱤᱭᱟᱭ ᱱᱟᱦᱟᱜ᱾ ᱟᱨ ᱛᱮᱦᱮᱧ ᱫᱚ ᱤᱧ ᱫᱚ ᱠᱟᱹᱢᱤ ᱦᱩᱭᱩᱜ ᱛᱤᱧᱟᱹ ᱱᱟᱦᱟᱜ, ᱫᱚᱠᱟᱱ ᱨᱮ ᱥᱟᱦᱟᱱ ᱪᱟᱵᱟ ᱟᱠᱟᱱ ᱛᱟᱭᱟ, ᱞᱟᱹᱭᱮᱫᱼᱟᱭ ᱥᱟᱦᱟᱱ ᱧᱟᱢᱟᱹᱧ ᱢᱮ, ᱟᱨ ᱥᱤᱛᱩᱝ ᱢᱟ ᱟᱹᱰᱤ ᱵᱟᱝ ᱴᱷᱤᱠ᱾ ᱮᱱᱛᱮ ᱨᱮᱦᱚᱸ ᱧᱟᱢ ᱜᱮ ᱱᱟᱦᱟᱜ ᱦᱩᱭᱩᱜ ᱛᱤᱧᱟᱹ, ᱟᱨ ᱜᱚᱲᱚ ᱢᱟ ᱵᱟᱭ ᱜᱚᱲᱚᱣᱟᱹᱧᱟ, ᱦᱚᱸᱜᱼᱚ ᱱᱚᱝᱠᱟ ᱯᱟᱹᱲᱣᱟᱹ ᱴᱷᱮᱡ ᱡᱟᱶᱟᱭ ᱠᱟᱹᱱᱟᱹᱧ᱾ ᱩᱫᱽᱢᱟᱹ᱾ ᱚᱱᱟ ᱜᱮ ᱰᱷᱮᱨ᱾ ᱛᱚ ᱱᱤᱛᱚᱜ ᱫᱚ ᱴᱷᱤᱠ ᱜᱮᱭᱟ, ᱱᱩᱭ ᱦᱤᱡᱩᱜᱼᱟᱭ ᱛᱤᱨᱮ, ᱛᱚᱵᱮ ᱜᱮ ᱨᱚᱯᱚᱲᱚᱜᱼᱟ ᱵᱚᱱ ᱱᱟᱦᱟᱜ᱾ ᱟᱨ ᱟᱡ ᱢᱟᱛᱚ ᱠᱚᱸᱫᱟᱭ ᱞᱮᱠᱟ ᱛᱷᱤᱨᱚᱜᱼᱟ, ᱪᱮᱫ ᱦᱚᱸ ᱵᱟᱝ ᱞᱟᱹᱭ ᱜᱮ᱾ ᱟᱨ ᱱᱩᱠᱤᱱ ᱫᱚ ᱢᱮᱦᱱᱫᱤ ᱠᱚᱫᱚ ᱵᱟᱹᱱᱩᱜ ᱛᱟᱹᱠᱤᱱᱟ, ᱛᱚ ᱠᱚᱞᱚᱢ ᱛᱮ ᱱᱚᱰᱮ ᱵᱟᱦᱟᱭ ᱵᱮᱱᱟᱣᱮ ᱠᱟᱱᱟ᱾ ᱪᱮᱫ ᱵᱮᱱᱟᱣ ᱮᱢ ᱠᱟᱱᱟᱭ ᱢᱟ? ᱵᱟᱦᱟ᱾ ᱪᱮᱫ ᱢᱮᱱᱟᱭ? ᱞᱟᱹᱭ ᱢᱮᱥᱮ ᱟᱢ᱾ ᱵᱟᱦᱟ᱾ ᱵᱟᱦᱟ? ᱱᱩᱭ ᱯᱷᱟᱹᱜᱩᱱ ᱦᱮᱡ ᱠᱟᱱᱟᱭ ᱛᱮᱦᱮᱧ ᱟᱹᱰᱤ ᱫᱤᱱ ᱯᱚᱨᱮ᱾ ᱛᱚ ᱵᱟᱦᱟ ᱵᱮᱱᱟᱣᱮ ᱠᱟᱱᱟᱭ ᱱᱩᱭ ᱜᱤᱫᱽᱨᱟᱹ ᱵᱩᱥᱟᱹᱜ᱾ ᱩᱱᱫᱤᱱ ᱵᱟᱭ ᱜᱟᱛᱮᱜᱼᱟ ᱱᱩᱭ ᱥᱟᱞᱟᱜ᱾ ᱟᱨ ᱛᱮᱦᱮᱧ ᱫᱚ ᱱᱚᱣᱟ ᱠᱷᱟᱹᱛᱤᱨ ᱜᱮ ᱜᱟᱛᱮ ᱠᱟᱱᱟᱭ, ᱵᱟᱦᱟ ᱠᱷᱟᱹᱛᱤᱨ ᱜᱮ᱾ ᱵᱟᱠᱷᱟᱱ ᱵᱚᱛᱚᱨᱟᱭ ᱛᱟᱦᱮᱱᱟ᱾ ᱪᱮᱫ ᱞᱮᱠᱟ ᱵᱮᱱᱟᱣ ᱠᱟᱜ ᱢᱮ ᱢᱟᱥᱮ? ᱵᱟᱵᱟ ᱞᱳ, ᱡᱟᱦᱟᱸᱭ ᱠᱚ ᱢᱮᱦᱮᱱᱫᱤ ᱥᱟᱱᱟ ᱯᱮᱭᱟ, ᱛᱚ ᱟᱹᱜᱩᱭ ᱛᱟᱯᱮ ᱛᱤ ᱱᱩᱭ ᱴᱷᱮᱱ, ᱱᱩᱭ ᱜᱮ ᱵᱷᱟᱹᱜᱤ ᱵᱟᱲᱟᱭᱟᱭ᱾ ᱱᱚᱜᱼᱚᱭ ᱪᱮᱫ ᱞᱮᱠᱟ ᱵᱮᱱᱟᱣ ᱟᱠᱟᱫᱮᱭᱟᱭ᱾ ᱢᱮᱦᱮᱱᱫᱤ ᱛᱮᱫᱚ ᱪᱚᱨᱚᱠ ᱜᱮ ᱧᱮᱞ ᱠᱚᱜᱼᱟ, ᱠᱚᱞᱚᱢ ᱛᱮ ᱠᱷᱮᱫᱮ ᱵᱮᱫᱮ ᱧᱮᱞᱚᱜ ᱠᱟᱱᱟ᱾ ᱟᱨ ᱛᱤᱱᱟᱹᱜ ᱫᱤᱱ ᱯᱚᱨᱮ ᱦᱮᱡ ᱠᱟᱱᱟᱭ? ᱟᱨ ᱟᱹᱰᱤ ᱫᱤᱱ ᱯᱚᱨᱮ ᱵᱞᱚᱜ ᱨᱤᱧ ᱦᱤᱡᱩᱜ ᱠᱟᱱᱟ᱾ ᱤᱧ ᱞᱟᱹᱯ ᱞᱮ ᱧᱮᱞ ᱟᱫ ᱠᱤᱫᱤᱧᱟ ᱯᱮ᱾ ᱟᱞᱚᱯᱮ ᱦᱤᱲᱤᱧᱮᱭᱟ, ᱢᱮᱱᱟᱭ ᱜᱮᱭᱟ᱾ ᱦᱮᱸ᱾ ᱪᱟᱞᱟᱣ ᱞᱮᱱᱟᱭ ᱥᱟᱺᱜᱤᱧ ᱫᱤᱥᱚᱢ᱾ ᱟᱹᱰᱤ ᱥᱟᱺᱜᱤᱧ ᱫᱤᱥᱚᱢ ᱥᱮᱫ ᱪᱟᱞᱟᱣ ᱦᱩᱭ ᱞᱮᱱ ᱛᱟᱦᱮᱸᱜᱼᱟ, ᱟᱨ ᱦᱚᱞᱟ ᱜᱮ ᱦᱮᱡ ᱦᱩᱭ ᱠᱟᱱᱟ᱾ ᱚᱱᱟ ᱪᱤᱠᱟᱹ ᱱᱟᱦᱟᱜ ᱢᱚᱱᱮ ᱵᱟᱲᱟ ᱧᱚᱜ ᱠᱤᱧ ᱦᱟᱯᱮ ᱠᱟᱹᱡ ᱟᱯᱮ ᱠᱚ ᱥᱟᱶ ᱤᱧ ᱧᱮᱯᱮᱞ ᱦᱚᱪᱚᱜᱼᱟ ᱵᱟ᱾ ᱪᱟᱞᱟᱣ ᱞᱮᱱᱟ ᱠᱳᱞᱠᱟᱛᱟ ᱵᱟᱡᱟᱨ, ᱟᱨ ᱚᱸᱰᱮ ᱛᱟᱦᱮᱸ ᱛᱟᱦᱮᱸ ᱛᱮ ᱚᱱᱮ ᱚᱱᱠᱟ ᱪᱟᱯᱲᱟ ᱪᱟᱵᱟᱭᱮᱱᱟᱭ᱾ ᱤᱧ ᱦᱚᱸ ᱵᱟᱹᱧ ᱪᱤᱱᱦᱟᱹᱣ ᱜᱚᱫᱮ ᱠᱟᱱ ᱛᱟᱦᱮᱱᱟ ᱚᱠᱚᱭ ᱠᱟᱱᱟᱭ ᱢᱮᱱᱛᱮ᱾ ᱞᱟᱹᱭ, ᱱᱩᱭ ᱜᱤᱫᱽᱨᱟᱹ ᱢᱟ ᱧᱮᱞ ᱧᱮᱞᱤᱧ ᱧᱮᱞᱮ ᱠᱟᱱᱟ, ᱦᱚᱯᱚᱱ ᱦᱚᱯᱚᱱᱮ ᱧᱮᱞᱚᱜ ᱠᱟᱱᱟ, ᱛᱮᱦᱮᱧ ᱜᱟᱯᱟ ᱢᱟ ᱩᱱᱟᱹᱜ ᱯᱟᱛᱞᱟ ᱪᱟᱵᱟ ᱟᱠᱟᱱᱟᱭ᱾ ᱴᱷᱤᱠ ᱜᱮᱭᱟ ᱛᱟᱦᱞᱮ᱾ ᱩᱠᱩᱨᱤᱡ ᱛᱟᱢ ᱵᱟᱦᱟ? ᱫᱮᱠᱷᱟᱣ ᱢᱮᱥᱮ᱾ ᱱᱚᱝᱠᱟ ᱫᱮᱠᱷᱟᱣ ᱢᱮ᱾ ᱛᱤ ᱫᱮᱠᱷᱟᱣ ᱢᱮ᱾ ᱫᱮᱠᱷᱟᱣ ᱢᱮ, ᱫᱮᱠᱷᱟᱣ ᱢᱮ᱾ ᱫᱮᱠᱷᱟᱣ ᱢᱮ᱾ ᱛᱤ ᱫᱮᱠᱷᱟᱣ ᱢᱮ ᱥᱮ᱾ ᱚᱱᱟ ᱫᱚ ᱵᱟᱝ᱾ ᱦᱟᱱᱟ ᱛᱤ᱾ ᱵᱟᱵᱟ ᱞᱳ, ᱚᱠᱚᱭ ᱵᱮᱱᱟᱣ ᱠᱟᱜ ᱢᱮᱭᱟᱭ? ᱠᱟᱠᱩ, ᱚᱠᱚᱭ ᱠᱟᱠᱩ? ᱚᱠᱚᱭ ᱠᱟᱠᱩ? ᱞᱟᱹᱭ ᱢᱮ, ᱦᱤᱨᱳ ᱠᱟᱠᱩ᱾ ᱩᱱᱤ ᱦᱤᱨᱳ ᱠᱟᱠᱩ ᱵᱮᱱᱟᱭ ᱥᱮ? ᱴᱩᱯᱤ ᱠᱚ ᱟᱢ ᱜᱮ ᱟᱹᱜᱩ ᱟᱫᱮᱭᱟᱢ ᱥᱮ? ᱴᱩᱯᱤ ᱠᱚ, ᱟᱵᱚᱭᱤᱡ ᱠᱟᱠᱩ ᱚᱠᱟᱭᱮᱱᱟᱭ ᱛᱚᱵᱮ? ᱟᱵᱚᱭᱤᱡ ᱠᱟᱠᱩ? ᱩᱱᱤ ᱪᱟᱯᱤᱜ ᱠᱟᱜᱼᱟᱭ᱾ ᱦᱚᱦᱚᱭ ᱢᱮᱥᱮ᱾ ᱪᱮᱫ ᱞᱮᱠᱟᱢ ᱦᱚᱦᱚᱭ ᱠᱟᱱᱟ? ᱚᱨᱮ ᱠᱟᱱᱟ᱾ ᱟᱨ ᱦᱚᱞᱟ ᱢᱟ ᱟᱹᱞᱤᱧ ᱜᱷᱟᱴᱥᱤᱞᱟᱹ ᱪᱟᱞᱟᱣ ᱞᱮᱱᱟᱞᱤᱧ ᱥᱴᱩᱰᱤᱭᱳ, ᱛᱚ ᱱᱩᱭ ᱦᱚᱸ ᱪᱟᱞᱟᱜ ᱥᱟᱱᱟ ᱞᱮᱫᱮᱭᱟ ᱟᱹᱰᱤ ᱡᱳᱨ᱾ ᱯᱟᱸᱡᱟ ᱵᱮᱜᱽ ᱠᱚ ᱟᱡ ᱜᱮ ᱥᱟᱵ ᱜᱚᱫ ᱞᱮᱫ ᱛᱟᱦᱮᱱᱟ, ᱜᱚᱜ ᱞᱮᱫᱟᱭ, "ᱪᱚᱞᱚ ᱤᱧ ᱦᱚᱸ ᱪᱟᱞᱟᱜ ᱤᱧ ᱢᱮᱱᱮᱫᱼᱟ", ᱟᱨ ᱩᱠᱩ ᱦᱚᱴᱚ ᱠᱟᱫᱮᱭᱟᱞᱤᱧ ᱟᱨ ᱟᱹᱞᱤᱧ ᱫᱚ ᱤᱱᱟᱹᱜ ᱛᱮᱜᱮ ᱵᱟᱜᱟᱣᱮᱱᱟ᱾ ᱟᱨ ᱚᱱᱛᱮ ᱠᱷᱚᱱ ᱢᱟ ᱧᱤᱫᱟᱹ 10ᱴᱟ ᱩᱛᱟᱹᱨ ᱦᱮᱡ ᱠᱟᱱᱟᱞᱤᱧ, ᱮᱱᱠᱷᱟᱱ ᱞᱟᱹᱰᱩ ᱦᱚᱸ ᱵᱟᱹᱞᱤᱧ ᱟᱹᱜᱩ ᱠᱟᱫᱮᱭᱟ᱾ ᱟᱨ ᱛᱮᱦᱮᱧ ᱫᱚᱭ ᱞᱟᱹᱭᱮᱫᱼᱟ ᱞᱟᱹᱰᱩ ᱡᱚᱢ, ᱟᱨ ᱩᱭᱦᱟᱹᱨ ᱟᱠᱟᱫ ᱜᱮᱭᱟ ᱦᱚᱞᱟ ᱪᱟᱞᱟᱣ ᱞᱮᱱᱟ ᱠᱤᱱ ᱢᱮᱱᱛᱮ᱾ ᱧᱤᱫᱟᱹ ᱡᱟᱹᱯᱤᱫ ᱠᱮᱫ ᱨᱮᱦᱚᱸ ᱵᱟᱭ ᱦᱤᱲᱤᱧ ᱞᱮᱫᱼᱟ᱾ ᱟᱨ ᱛᱮᱦᱮᱧ ᱞᱟᱹᱰᱩᱭ ᱠᱷᱚᱡᱽ ᱠᱟᱱᱟ, ᱟᱨ ᱟᱡ ᱠᱟᱠᱩ ᱢᱮᱛᱟᱭ ᱠᱟᱱᱟᱭ, "ᱞᱟᱹᱰᱩᱧ ᱟᱹᱜᱩ ᱠᱟᱜ ᱢᱮᱭᱟ", ᱛᱚ ᱦᱮᱡ ᱮᱱ ᱠᱷᱟᱱᱮ ᱢᱮᱛᱟᱭ ᱠᱟᱱᱟᱭ, "ᱫᱮ ᱞᱟᱹᱰᱩ", ᱟᱨ ᱱᱤᱛ ᱢᱟ ᱵᱟᱹᱪᱩᱜ᱾ ᱮᱱᱠᱷᱟᱱ ᱩᱱᱤ ᱫᱚ ᱱᱚᱜᱼᱚᱭ ᱱᱚᱛᱮ ᱨᱮ ᱡᱟᱹᱯᱤᱫ ᱮᱱᱟᱭ, ᱞᱟᱹᱰᱩ ᱠᱚᱫᱚ ᱵᱟᱭ ᱮᱢᱟ ᱫᱮ ᱛᱮ᱾ ᱟᱨ ᱱᱩᱭ ᱢᱟ ᱞᱟᱹᱰᱩ ᱡᱚᱢ ᱞᱟᱹᱜᱤᱫ ᱮ ᱦᱮᱡ ᱟᱠᱟᱱᱟ᱾ ᱱᱩᱭ ᱵᱚᱢᱵᱟᱥ ᱟᱹᱰᱤ ᱵᱚᱫᱢᱟᱥ, ᱠᱷᱮᱞ ᱮ ᱧᱟᱢ ᱠᱟᱱᱟ, ᱠᱷᱮᱞ ᱧᱟᱢ ᱠᱟᱱᱟ ᱢᱮᱥᱮ᱾ ᱧᱮᱞᱮ ᱢᱮᱥᱮ, ᱧᱮᱞᱮ ᱢᱮᱥᱮ ᱩᱱᱤ᱾ ᱪᱤᱠᱟᱹᱜ ᱠᱟᱱᱟᱢ? ᱜᱮᱨᱟ᱾ ᱮᱱᱟᱝ ᱢᱟ ᱛᱟᱦᱮᱱ ᱥᱤᱛᱩᱝ ᱧᱮᱞᱛᱮ ᱠᱷᱟᱱᱛᱟᱧ ᱥᱚᱵᱚᱫ ᱟᱠᱟᱫᱼᱟ, ᱟᱨ ᱱᱤᱛ ᱢᱟ ᱨᱤᱢᱤᱞᱮᱜᱼᱟᱭ, ᱥᱤᱛᱩᱝᱮᱜᱼᱟᱭ, ᱨᱤᱢᱤᱞᱮᱜᱼᱟᱭ, ᱥᱤᱛᱩᱝᱮᱜᱼᱟᱭ ᱜᱷᱟᱹᱲᱤ ᱜᱮ᱾ ᱛᱚ ᱨᱚᱦᱚᱲᱚᱜ ᱠᱟᱱᱟ ᱥᱮ ᱱᱟᱦᱟᱜ ᱵᱟᱝᱟ ᱵᱟᱹᱧ ᱵᱟᱲᱟᱭᱟ᱾ ᱟᱨ ᱱᱤᱛ ᱢᱟ ᱱᱟᱦᱟᱜ ᱱᱚᱜᱼᱚᱭ 12:45 ᱦᱩᱭᱱᱟ᱾ ᱛᱚ ᱚᱱᱟ ᱠᱷᱟᱱᱛᱟ ᱩᱞᱴᱟᱹᱣ ᱜᱮ ᱪᱟᱞᱟᱜ ᱠᱟᱹᱱᱟᱹᱧ, ᱯᱟᱞᱴᱤ ᱦᱚᱴᱚᱣᱟᱜ ᱛᱤᱧᱟᱹᱧ, ᱵᱟᱠᱷᱟᱱ ᱵᱟᱭ ᱨᱚᱦᱚᱲᱚᱜᱼᱟ ᱱᱟᱦᱟᱜ᱾ ᱱᱚᱜᱼᱚ ᱱᱚᱝᱠᱟ ᱡᱷᱟᱹᱣᱟᱹᱨᱤᱧ ᱛᱟᱥᱮ ᱟᱠᱟᱫ, ᱫᱷᱤᱨᱤ ᱡᱟᱭᱜᱟ ᱠᱚᱢᱟ ᱵᱟᱝ, ᱚᱱᱛᱮ ᱜᱚᱰᱟ ᱜᱮᱭᱟ, ᱱᱚᱛᱮ ᱦᱚᱸ ᱜᱚᱰᱟ, ᱱᱚᱛᱮ ᱫᱚ ᱞᱟᱴᱟ ᱜᱮᱭᱟ᱾ ᱛᱚ ᱱᱚᱜᱼᱚ ᱱᱚᱝᱠᱟ ᱠᱩᱴᱩᱥ ᱡᱟᱵᱟᱨᱤᱧ ᱡᱷᱟᱹᱵᱩ ᱠᱟᱜᱼᱟᱹᱧ ᱱᱚᱣᱟ ᱠᱩᱴᱩᱥ ᱵᱩᱫᱟᱹ ᱨᱮ, ᱱᱚᱰᱮ ᱢᱤᱫᱴᱟᱝ, ᱟᱨ ᱦᱟᱱᱟ ᱠᱩᱴᱩᱥ ᱨᱮ ᱦᱟᱱᱮ ᱦᱟᱸᱰᱮ ᱢᱤᱫᱴᱮᱱ, ᱵᱟᱨᱭᱟ ᱜᱮ ᱠᱷᱟᱱᱛᱟᱧ ᱥᱟᱯᱷᱟ ᱟᱠᱟᱫᱼᱟ᱾ ᱟᱨ ᱢᱤᱫᱴᱤᱡ ᱠᱚᱢᱵᱚᱞ ᱠᱟᱱᱟ, ᱠᱟᱹᱴᱤᱡ ᱦᱩᱰᱤᱧ ᱜᱮᱭᱟ ᱚᱱᱟ ᱫᱚ, ᱚᱱᱟ ᱦᱚᱸᱧ ᱥᱟᱯᱷᱟ ᱟᱠᱟᱫ ᱜᱮᱭᱟ᱾ ᱚᱱᱟ ᱫᱚ ᱚᱲᱟᱜ ᱥᱮᱫ ᱨᱮᱜᱮᱧ ᱛᱟᱥᱮ ᱟᱠᱟᱫᱼᱟ, ᱨᱟᱪᱟ ᱥᱮᱫ ᱨᱮ ᱟᱱᱟᱠ ᱨᱮ, ᱚᱱᱟ ᱫᱚ ᱡᱟᱹᱥᱛᱤ ᱵᱟᱭ ᱵᱷᱟᱹᱨᱤ ᱫᱚ, ᱮᱱᱠᱷᱟᱱ ᱟᱱᱟᱠ ᱨᱮᱜᱮ ᱱᱟᱦᱟᱜ ᱤᱧ ᱛᱟᱥᱮ ᱠᱮᱜᱼᱟ᱾ ᱟᱨ ᱨᱚᱦᱚᱲ ᱦᱚᱸ ᱱᱟᱦᱟᱜ ᱨᱚᱦᱚᱲᱚᱜ ᱜᱮᱭᱟ ᱚᱱᱟ ᱫᱚ᱾ ᱨᱚᱦᱚᱲᱮᱱ ᱜᱮᱭᱟ ᱪᱚᱝ ᱯᱟᱞᱮ, ᱵᱟᱹᱧ ᱪᱷᱟᱯᱩ ᱵᱤᱰᱟᱹᱣ ᱟᱠᱟᱫᱼᱟ ᱱᱟᱦᱟᱜ᱾ ᱟᱫᱚ ᱨᱚᱦᱚᱲ ᱟᱠᱟᱱ ᱠᱷᱟᱱᱤᱧ ᱦᱟᱹᱨ ᱠᱟᱜᱼᱟ ᱱᱟᱦᱟᱜ, ᱟᱨ ᱵᱟᱝᱠᱷᱟᱱ ᱫᱚ ᱱᱟᱦᱟᱜ ᱤᱧ ᱛᱟᱦᱮᱸ ᱦᱟᱛᱟᱲ ᱦᱚᱪᱚᱣᱟᱜᱼᱟ᱾ ᱟᱨ ᱱᱚᱣᱟ ᱠᱷᱟᱱᱛᱟ ᱦᱚᱸ ᱵᱟᱹᱭ ᱨᱚᱦᱚᱲ ᱧᱚᱜ ᱟᱠᱟᱱᱟ ᱠᱟᱹᱴᱤᱡ ᱫᱚ, ᱚᱱᱟ ᱫᱷᱟᱨᱮ ᱫᱷᱩᱨᱟᱹ ᱜᱮ ᱱᱟᱦᱟᱜ, ᱡᱟᱦᱟᱸ ᱠᱚᱨᱮ ᱢᱚᱴᱟ ᱧᱚᱜ ᱜᱮᱭᱟ ᱚᱱᱟ ᱠᱚᱨᱮ ᱵᱟᱭ ᱨᱚᱦᱚᱲ ᱟᱠᱟᱱ ᱠᱷᱟᱱ᱾ ᱛᱚ ᱱᱚᱣᱟᱧ ᱯᱟᱞᱴᱤ ᱦᱚᱴᱚᱣᱟᱜ ᱞᱮᱜᱮ ᱞᱟᱦᱟ᱾ ᱟᱨ ᱠᱷᱟᱱᱛᱟ ᱫᱚ ᱱᱟᱦᱟᱜ ᱤᱧ ᱯᱟᱞᱴᱤ ᱦᱚᱴᱚᱣᱟᱜᱼᱟ᱾ ᱟᱹᱰᱤ ᱡᱳᱨ ᱱᱤᱛ ᱫᱚ ᱥᱤᱛᱩᱝ ᱠᱮᱜᱼᱟᱭ, ᱚᱱᱮ ᱨᱤᱢᱤᱞ ᱜᱚᱫ ᱞᱮᱜᱼᱟᱭ ᱢᱤᱫ ᱜᱷᱟᱹᱲᱤᱡ, ᱟᱨᱚ ᱥᱚᱸᱜᱮ ᱛᱮᱜᱮ ᱥᱤᱛᱩᱝ ᱨᱩᱣᱟᱹᱲ ᱠᱮᱜᱼᱟᱭ᱾ ᱟᱞᱮᱭᱟᱜ ᱡᱚᱱᱰᱨᱟ ᱢᱟᱯᱮ ᱧᱮᱞᱟ ᱥᱮ, ᱱᱟᱜᱼᱟᱭ ᱜᱮᱞᱮ ᱥᱩᱨ ᱨᱮ ᱯᱚᱴ ᱟᱠᱟᱱᱟ᱾ ᱱᱚᱣᱟ ᱢᱟ ᱛᱤᱱ ᱩᱥᱩᱞ ᱫᱟᱨᱮ ᱠᱟᱱᱟ ᱛᱚ, ᱦᱟᱱᱮ ᱛᱤᱱᱟᱹᱜ ᱩᱥᱩᱞ, ᱚᱲᱟᱜ ᱯᱟᱨᱚᱢ᱾ ᱟᱨ ᱚᱱᱟ ᱫᱟᱨᱮ ᱨᱮᱜᱮ ᱜᱷᱟᱸᱜᱽᱨᱟ ᱱᱟᱹᱲᱤ ᱠᱟᱱᱟ, ᱜᱷᱟᱸᱜᱽᱨᱟ ᱦᱚᱸ ᱡᱚ ᱠᱟᱱᱟ, ᱟᱨ ᱜᱮᱞᱮ ᱚᱱᱮ ᱟᱨ ᱯᱚᱴ ᱚᱱᱮ ᱵᱟᱨᱭᱟ᱾ ᱥᱚᱦᱨᱟᱭ ᱵᱚᱸᱜᱟ ᱠᱚ ᱥᱮᱴᱮᱨᱚᱜ ᱠᱟᱱᱟ, ᱮᱱᱦᱚᱸ ᱱᱚᱣᱟ ᱡᱚᱱᱰᱨᱟ ᱟᱹᱣᱨᱤ ᱞᱮ ᱡᱚᱢ ᱛᱟᱞᱮᱭᱟ᱾ ᱟᱨ ᱚᱱᱮ ᱚᱱᱠᱟ ᱯᱚᱴᱚᱜ ᱠᱟᱱᱟ ᱛᱚ, ᱟᱹᱰᱤ ᱠᱟᱭᱫᱟ, ᱦᱮᱸ? ᱚᱱᱮ ᱦᱚᱸ ᱠᱩᱫᱩᱢ ᱢᱟᱧ ᱟᱸᱡᱚᱢ ᱟᱠᱟᱫᱼᱟ, ᱵᱚᱦᱚᱜ ᱨᱮ ᱵᱟᱦᱟᱜᱼᱟ, ᱰᱟᱸᱰᱟ ᱨᱮ ᱡᱚᱜᱼᱟ, ᱢᱮᱱᱠᱷᱟᱱ ᱱᱚᱣᱟ ᱢᱟ ᱚᱱᱠᱟ ᱢᱟ ᱵᱟᱝᱟ, ᱵᱚᱦᱚᱜ ᱨᱮᱜᱮ ᱵᱟᱦᱟ ᱟᱨ ᱦᱚᱴᱚᱜ ᱨᱮᱜᱮ ᱡᱚ, ᱚᱱᱠᱟ ᱛᱟᱞᱮ ᱯᱚᱴᱚᱜ ᱠᱟᱱᱟ᱾ ᱟᱨ ᱛᱤᱥ ᱱᱟᱜ ᱞᱮ ᱡᱚᱢᱟ ᱵᱟᱹᱧ ᱵᱟᱲᱟᱭᱟ᱾ ᱚᱱᱮ ᱫᱟᱹᱲᱭᱟᱹ ᱦᱚᱸ ᱵᱮᱨᱮᱞ ᱜᱮᱭᱟ, ᱚᱱᱟ ᱜᱟᱫᱟᱨ ᱜᱮ ᱟᱹᱣᱨᱤ ᱜᱟᱫᱟᱨᱚᱜᱼᱟ᱾ ᱚᱱᱟ ᱫᱟᱹᱲᱭᱟᱹ ᱠᱟᱹᱴᱤᱡ ᱨᱚᱸᱜᱚ ᱧᱚᱜᱚᱜᱼᱟ, ᱛᱚᱵᱮ ᱛᱚ ᱚᱱᱟ ᱡᱟᱝ ᱦᱚᱸ ᱠᱮᱴᱮᱡ ᱧᱚᱜ ᱠᱚᱜᱼᱟ, ᱚᱱᱠᱟ ᱜᱮ ᱤᱧ ᱢᱟᱧ ᱵᱟᱲᱟᱭᱟ᱾ ᱟᱨ ᱚᱱᱟ ᱢᱟ ᱟᱹᱣᱨᱤᱭᱟᱜ ᱜᱮ ᱛᱟᱞᱮᱭᱟ, ᱛᱤᱥ ᱨᱮᱪᱚ ᱱᱟᱜ ᱦᱟᱯᱮ ᱞᱮ ᱡᱚᱢ᱾ ᱵᱟᱨᱭᱟ ᱜᱟᱱ ᱞᱮ ᱯᱚᱴᱚᱡ ᱞᱮᱜᱼᱟ, ᱯᱷᱚᱜᱽᱲᱟ ᱯᱷᱚᱜᱽᱲᱟ ᱜᱮᱭᱟ, ᱚᱱᱟᱧ ᱫᱮᱠᱷᱟᱣᱟᱫ ᱯᱮ ᱛᱟᱦᱮᱱ ᱜᱮᱭᱟ᱾ ᱟᱨ ᱫᱚᱠᱟᱱ ᱨᱮ ᱥᱟᱦᱟᱱ ᱛᱟᱭ ᱪᱟᱵᱟ ᱟᱠᱟᱱᱟ᱾ ᱱᱚᱜᱼᱚᱭ ᱱᱤᱱᱟᱹᱜ ᱡᱷᱩᱨᱤᱧ ᱧᱟᱢ ᱠᱟᱣᱫᱮᱭᱟ᱾ ᱟᱹᱰᱤ ᱡᱳᱨ ᱠᱚ ᱜᱮᱜᱮᱨ ᱠᱟᱱ ᱫᱚ ᱥᱤᱠᱲᱤᱡ ᱞᱟᱴᱟ ᱨᱮᱢᱟ, ᱚᱱᱟᱛᱮ ᱱᱤᱱᱟᱹᱜ ᱫᱷᱟᱨᱟ ᱜᱮ ᱱᱟᱜ ᱤᱧ ᱧᱟᱢ ᱠᱟᱜᱼᱟ᱾ ᱵᱟᱨᱥᱤᱧ ᱯᱮ ᱫᱤᱱ ᱫᱚ ᱦᱩᱭᱩᱜ ᱜᱮ ᱛᱟᱭᱟ ᱱᱟᱜ, ᱤᱱᱟᱹ ᱯᱚᱨᱮ ᱟᱨᱦᱚᱸᱧ ᱧᱟᱢᱮᱭᱟ ᱵᱚᱨᱚᱝ ᱪᱚ᱾ ᱟᱨ ᱟᱡ ᱫᱚ ᱛᱟᱵᱚᱱ ᱯᱩᱨᱟᱹᱭ ᱜᱷᱚᱞᱴᱟᱣ ᱟᱠᱟᱱᱟ, ᱠᱞᱟᱵᱽ ᱠᱷᱚᱱᱟᱜ ᱦᱮᱡ ᱠᱟᱛᱮ ᱡᱟᱹᱯᱤᱫ ᱟᱠᱟᱫᱼᱟᱭ᱾ ᱤᱧ ᱫᱚ ᱡᱷᱩᱨᱤ ᱠᱚᱧ ᱧᱟᱢ ᱟᱹᱜᱩ ᱵᱟᱲᱟ ᱟᱫᱮᱭᱟ ᱱᱟᱜ, ᱟᱨ ᱞᱟᱴᱟ ᱨᱮ ᱫᱚᱢᱮ ᱥᱤᱠᱲᱤᱡ ᱜᱮᱨ, ᱟᱨ ᱱᱤᱛ ᱥᱤᱛᱩᱝ ᱠᱟᱱᱟ ᱥᱮ ᱫᱚᱢᱮ, ᱮᱱᱠᱷᱟᱱ ᱩᱫᱽᱜᱟᱹᱨ ᱦᱚᱸ ᱟᱹᱰᱤ ᱡᱳᱨ ᱜᱮ ᱵᱩᱡᱷᱟᱹᱜ ᱠᱟᱱᱟ᱾ ᱪᱮᱫ ᱞᱮᱠᱟ ᱚᱱᱮ ᱥᱩᱱᱩᱢ ᱜᱤᱧ ᱧᱮᱞ ᱜᱚᱫ ᱟᱠᱟᱱᱟ ᱱᱤᱛ ᱢᱟᱛᱚ᱾ ᱟᱨ ᱦᱚᱞᱟ ᱢᱟ ᱛᱟᱵᱚᱱ ᱚᱱᱛᱮ ᱜᱷᱟᱴᱥᱤᱞᱟᱹ ᱥᱮᱫ ᱠᱷᱚᱱᱟᱜ ᱜᱮ ᱩᱱᱟᱹᱜ ᱧᱤᱫᱟᱹ ᱠᱟᱛᱮ ᱞᱤᱧ ᱦᱮᱡ ᱟᱠᱟᱱᱟ, ᱦᱟᱱᱮ 10:30 ᱥᱮᱫ᱾ ᱟᱨ ᱡᱚᱢ ᱡᱟᱭᱜᱟ ᱛᱮᱜᱮ 11:30 ᱯᱟᱨᱚᱢᱮᱱᱟ, ᱮᱱᱠᱷᱟᱱ ᱜᱤᱛᱤᱡ ᱥᱚᱸᱜᱮ ᱦᱚᱸ ᱡᱟᱹᱯᱤᱫ ᱦᱚᱸ ᱵᱟᱭ ᱦᱤᱡᱩᱜ ᱜᱮᱭᱟ᱾ ᱮᱱᱠᱷᱟᱱ ᱫᱚ ᱟᱹᱰᱤ ᱧᱤᱫᱟᱹ ᱠᱟᱛᱮ ᱜᱮ ᱵᱷᱟᱹᱭ ᱡᱟᱹᱯᱤᱫ ᱟᱠᱟᱫ ᱞᱤᱧ᱾ ᱮᱱᱠᱷᱟᱱ ᱛᱮᱦᱮᱧ ᱫᱚ ᱤᱧ ᱦᱚᱸ ᱱᱟᱥᱮ ᱟᱹᱰᱤ ᱡᱟᱹᱯᱤᱫ ᱥᱟᱱᱟᱧ ᱠᱟᱱ ᱜᱮᱭᱟ, ᱟᱨ ᱱᱟᱛᱮ ᱥᱤᱛᱩᱝ ᱦᱚᱸ ᱩᱱᱟᱹᱜ ᱥᱤᱛᱩᱝ ᱟᱠᱟᱫᱼᱟᱭ, ᱛᱚ ᱮᱱᱠᱷᱟᱱ ᱢᱟ ᱵᱷᱟᱹᱜᱤ ᱵᱟᱝ ᱵᱩᱡᱷᱟᱹᱜ ᱠᱟᱱᱟ, ᱡᱟᱹᱯᱤᱫ ᱥᱟᱱᱟ ᱠᱟᱱᱟ᱾ ᱟᱫᱚ ᱟᱡ ᱯᱟᱪᱷᱮ ᱟᱨᱦᱚᱸ ᱪᱮᱫ ᱠᱟᱹᱢᱤ ᱠᱚ ᱵᱷᱮᱡᱟᱭᱤᱧᱟᱭ, ᱛᱚ ᱧᱮᱞ ᱜᱮ, ᱵᱟᱝᱠᱷᱟᱱ ᱤᱧ ᱦᱚᱸ ᱱᱟᱥᱮ ᱩᱰᱤᱡ ᱫᱚᱧ ᱡᱟᱹᱯᱤᱫ ᱜᱮᱭᱟ᱾ ᱢᱮᱫ ᱠᱚ ᱪᱮᱫ ᱞᱮᱠᱟ ᱧᱮᱞᱚᱜ ᱠᱟᱱ ᱛᱤᱧᱟᱹ ᱥᱮ ᱡᱟᱹᱯᱤᱫ ᱥᱟᱱᱟ ᱛᱮ᱾ ᱟᱨ ᱤᱧ ᱫᱚ ᱫᱟᱠᱟᱧ ᱡᱚᱢᱮᱫ ᱛᱟᱦᱮᱱᱟ, ᱤᱱᱟᱹ ᱛᱟᱠ ᱨᱮ ᱟᱡ ᱫᱚ ᱪᱟᱞᱟᱣ ᱞᱮᱱᱟᱭ ᱫᱟᱬᱟᱱ ᱚᱱᱛᱮ ᱫᱚᱠᱟᱱ ᱥᱮᱱ, ᱢᱩᱴᱩ ᱥᱟᱞᱟᱜ, ᱚᱱᱟ ᱦᱚᱸ ᱢᱩᱴᱩ ᱦᱮᱡ ᱞᱮᱱᱟᱭ᱾ ᱟᱨ ᱚᱱᱛᱮ ᱠᱷᱚᱱᱟᱜ ᱱᱤᱭᱟᱹ ᱟᱹᱜᱩ ᱠᱟᱜ᱾ ᱱᱚᱣᱟ ᱫᱚ ᱪᱮᱫ ᱠᱚ ᱢᱮᱛᱟᱜᱼᱟ? ᱚᱱᱟ ᱫᱚ ᱯᱟᱧᱡᱟᱵᱤ ᱛᱚᱲᱠᱟ᱾ ᱟᱨ ᱱᱚᱣᱟ ᱫᱚ? ᱴᱮᱲᱮ ᱢᱮᱲᱮ᱾ ᱛᱚ ᱱᱚᱣᱟ ᱡᱚᱢ ᱞᱮᱠᱷᱟᱱ ᱤᱧ ᱴᱮᱲᱮ ᱢᱮᱲᱮ ᱟᱹᱞᱤᱧ ᱠᱮ ᱯᱟᱞᱮ᱾ ᱱᱚᱣᱟ ᱴᱷᱤᱠ ᱜᱮᱭᱟ, ᱴᱮᱲᱮ ᱢᱮᱲᱮ᱾ ᱛᱚ ᱤᱧ ᱡᱚᱢᱟᱹᱧ, ᱟᱡ ᱫᱚ ᱡᱚᱢᱟᱭ ᱥᱮ ᱵᱟᱝ ᱵᱟᱹᱧ ᱵᱟᱲᱟᱭᱟ᱾ ᱟᱹᱜᱩ ᱦᱚᱲ ᱢᱟ ᱞᱟᱹᱭᱟ ᱠᱚ ᱵᱟᱠᱚ ᱡᱚᱢᱟ᱾ ᱦᱳᱭ, ᱦᱳᱭ᱾ ᱵᱟᱠᱚ ᱡᱚᱢ ᱜᱮᱭᱟ, ᱧᱮᱞᱟᱹᱧ ᱱᱟᱜ ᱤᱧ ᱫᱚ, ᱢᱟᱥᱮ ᱡᱚᱢ ᱢᱮ᱾ ᱟᱪᱪᱷᱟ, ᱴᱷᱤᱠ ᱜᱮᱭᱟ᱾ ᱚᱠᱟ ᱢᱟᱲᱟᱝ? ᱱᱚᱜᱼᱚ ᱱᱟ ᱢᱟᱲᱟᱝ ᱡᱚᱢ ᱢᱮ, ᱱᱚᱣᱟ ᱫᱚ᱾ ᱱᱚᱣᱟ? ᱦᱳᱭ᱾ ᱟᱪᱪᱷᱟ, ᱴᱷᱤᱠ ᱜᱮᱭᱟ᱾ ᱚᱱᱟ ᱫᱚ ᱛᱟᱭᱚᱢ ᱛᱮ᱾ ᱱᱤᱭᱟᱹ ᱞᱟᱦᱟ ᱨᱟᱲᱟ ᱞᱟᱹᱜᱤᱫ᱾ ᱟᱨ ᱟᱥᱚᱜ ᱟᱯᱮ ᱯᱟᱪᱷᱮ ᱟᱯᱮ ᱦᱚᱸ᱾ ᱛᱚ ᱟᱹᱞᱤᱧ ᱜᱮ ᱡᱚᱢ ᱞᱮᱜᱮ ᱞᱤᱧ ᱞᱟᱦᱟ᱾ ᱤᱧ ᱵᱟᱠᱷᱨᱟ ᱫᱚ ᱱᱮᱜᱼᱮ ᱱᱤᱧ ᱟᱹᱜᱩ ᱠᱟᱱᱟ, ᱱᱚᱣᱟ ᱫᱚ ᱱᱟᱜ ᱵᱟᱹᱧ ᱦᱟᱹᱴᱤᱧᱟ᱾ ᱵᱟᱠᱷᱨᱟ ᱦᱟᱛᱮ? ᱦᱳᱭ, ᱟᱢ ᱵᱟᱠᱷᱨᱟ ᱚᱱᱟ ᱤᱧ ᱫᱚ᱾ ᱵᱟᱝᱜᱮ, ᱵᱟᱝᱜᱮ, ᱱᱚᱣᱟ ᱫᱚ ᱤᱧᱟᱹᱜ ᱠᱟᱱᱟ᱾ ᱨᱮᱡ ᱜᱚᱫᱤᱧ ᱠᱟᱱᱟ ᱮᱠᱫᱚᱢ᱾ ᱱᱚᱜᱼᱚᱭ ᱛᱚᱨᱟ ᱯᱟᱧᱡᱟᱵᱤ ᱛᱟᱲᱠᱟ ᱟᱨ ᱟᱡ ᱵᱟᱠᱷᱨᱟ ᱴᱮᱲᱮ ᱢᱮᱲᱮ᱾ ᱱᱤᱛᱚᱜ ᱞᱤᱧ ᱡᱚᱢ ᱞᱮᱜᱮ᱾ ᱟᱨ ᱤᱧ ᱫᱚᱧ ᱡᱚᱢ ᱞᱮᱜᱮ ᱛᱟᱵᱚᱱ, ᱱᱩᱭ ᱫᱚ ᱡᱚᱢᱟᱭ ᱥᱮ ᱵᱟᱭ ᱡᱚᱢᱟ ᱟᱡ ᱮ ᱵᱟᱲᱟᱭᱟ᱾ ᱥᱟᱦᱟᱱ ᱚᱸᱰᱮᱧ ᱫᱚᱦᱚ ᱟᱠᱟᱫ ᱯᱤᱸᱰᱟᱹ ᱨᱮ᱾ ᱪᱮᱫ ᱟᱹᱜᱩ ᱠᱟᱜ ᱵᱤᱞᱟᱹᱛᱤ? ᱢᱮᱱᱟᱜᱼᱟ, ᱵᱟᱹᱱᱩᱜᱼᱟ᱾ ᱵᱟᱹᱱᱩᱜᱼᱟ ᱵᱤᱞᱟᱹᱛᱤ᱾ ᱛᱤᱱᱟᱹᱜ ᱠᱟᱛᱮ ᱟᱹᱠᱷᱨᱤᱧᱚᱜᱼᱟ? ᱪᱤᱠᱟᱹ ᱠᱟᱱᱟ? ᱵᱮᱥ ᱜᱮᱭᱟ ᱥᱮ? ᱢᱟᱧ ᱥᱟᱵ ᱟᱠᱟᱫ ᱢᱮ᱾ ᱱᱤᱭᱟᱹ ᱛᱤᱱᱟᱹᱜ ᱫᱤᱱ ᱦᱩᱭᱩᱜ ᱛᱟᱢᱟ? ᱵᱟᱨᱥᱤᱧ᱾ ᱵᱟᱨᱥᱤᱧ ᱫᱚ ᱵᱟᱝ, ᱰᱷᱮᱨ ᱜᱮ ᱦᱩᱭᱩᱜᱼᱟ᱾ ᱡᱷᱩᱨᱤ ᱡᱷᱩᱨᱤᱭᱟᱜ ᱜᱮ ᱧᱟᱢ ᱠᱚᱜᱼᱟ, ᱢᱚᱴᱟᱣᱟᱜ ᱫᱚ ᱚᱠᱟᱨᱮᱢ ᱧᱟᱢᱟ? ᱥᱟᱵ ᱤᱫᱤ ᱫᱟᱲᱮᱭᱟᱜ ᱟᱢ ᱥᱮ? ᱴᱷᱮᱞᱟᱣ ᱢᱮ ᱟᱨᱦᱚᱸ᱾ ᱟᱢ ᱤᱧ ᱴᱷᱮᱞᱟᱣ ᱢᱮ᱾ ᱞᱟᱹᱭᱮᱫᱼᱟ, ᱴᱷᱮᱞᱟᱣ ᱨᱟᱠᱟᱵ ᱤᱧ ᱢᱮ᱾ ᱱᱤᱛᱚᱜ ᱚᱠᱛᱚ ᱠᱚᱫᱚ ᱱᱟᱦᱟᱜ ᱛᱟᱵᱚᱱ ᱱᱚᱜᱼᱚᱭ 4:30 ᱦᱩᱭ ᱜᱚᱫ ᱮᱱᱟ᱾ ᱟᱨ ᱟᱡ ᱢᱟᱛᱚ ᱛᱟᱹᱞᱤᱧ ᱫᱚᱠᱟᱱᱮ ᱪᱟᱞᱟᱣ ᱮᱱᱟ ᱥᱤᱢ ᱠᱚ ᱛᱚᱞ ᱠᱟᱛᱮᱫ᱾ ᱥᱤᱢᱮ ᱤᱫᱤ ᱠᱮᱫ ᱠᱚᱣᱟ ᱟᱨ ᱫᱚᱠᱟᱱᱮ ᱪᱟᱞᱟᱣ ᱮᱱᱟ, ᱚᱠᱛᱚ ᱠᱚᱛᱮ ᱦᱩᱭ ᱯᱟᱲᱟᱣᱮᱱᱟ ᱛᱚ᱾ ᱟᱨ ᱤᱧ ᱫᱚ ᱱᱟᱦᱟᱜ ᱛᱟᱵᱚᱱ ᱚᱲᱟᱜ ᱨᱮ ᱠᱩᱧ ᱫᱟᱜ ᱠᱚ ᱞᱩ ᱵᱟᱲᱟ ᱦᱚᱴᱚ ᱠᱟᱛᱮ, ᱰᱷᱮᱠᱚᱡ ᱫᱟᱜ ᱠᱚ ᱞᱩ ᱵᱟᱲᱟ ᱦᱚᱴᱚ ᱠᱟᱛᱮ, ᱡᱚᱛᱚᱱᱟᱜ ᱠᱟᱹᱢᱤ ᱥᱟᱹᱛ ᱵᱟᱲᱟ ᱠᱟᱛᱮ, ᱱᱤᱛᱚᱜ ᱫᱚᱧ ᱪᱟᱞᱟᱜ ᱠᱟᱱᱟ ᱵᱟᱸᱫᱽ ᱩᱢ᱾ ᱱᱚᱜᱼᱚᱭ ᱛᱤᱧ ᱥᱟᱵᱚᱱ ᱟᱨ ᱵᱟᱸᱫᱽ ᱤᱧ ᱪᱟᱞᱟᱜ ᱠᱟᱱᱟ᱾ ᱚᱸᱰᱮ ᱠᱷᱚᱱ ᱩᱢ ᱠᱟᱛᱮ ᱦᱤᱡᱩᱜ ᱟᱹᱧ, ᱤᱱᱟᱹ ᱯᱚᱨᱮ ᱜᱮ ᱤᱥᱤᱱ ᱵᱟᱥᱟᱝ ᱤᱧ ᱦᱟᱸᱜ᱾ ᱟᱨ ᱮᱱᱟᱝ ᱢᱟ ᱩᱱᱟᱹᱜ ᱥᱤᱛᱩᱝ ᱮᱜᱼᱟᱭ ᱛᱚ, ᱩᱱᱟᱹᱜ ᱩᱫᱽᱜᱟᱹᱨ ᱵᱩᱡᱷᱟᱹᱜ ᱠᱟᱱᱟ, ᱮᱱᱠᱷᱟᱱ ᱚᱱᱟᱛᱮ ᱫᱤᱱᱟᱹᱢᱟᱱ ᱨᱮᱫᱚ ᱵᱟᱝ ᱩᱢ ᱠᱟᱹᱱᱟᱹᱧ᱾ ᱟᱡ ᱢᱟ ᱛᱟᱹᱞᱤᱧ ᱥᱮᱛᱟᱜ ᱨᱮ ᱫᱤᱱ ᱜᱮ ᱩᱢᱩᱜ ᱠᱟᱱᱟᱭ, ᱤᱧ ᱫᱚ ᱵᱟᱝᱟ᱾ ᱮᱱᱠᱷᱟᱱ ᱱᱤᱛ ᱜᱮ ᱩᱢᱩᱜ ᱟᱹᱧ, ᱤᱱᱟᱹ ᱯᱚᱨᱮ ᱪᱚᱸᱫᱟ ᱵᱟᱲᱟᱭᱟᱹᱧ ᱦᱟᱸᱜ᱾ ᱛᱚ ᱪᱚᱞᱚ, ᱱᱤᱛᱚᱜ ᱵᱟᱸᱫᱽ ᱜᱮ ᱥᱮᱴᱮᱨ ᱞᱮᱱ ᱜᱤᱧ ᱞᱟᱦᱟ, ᱟᱨ ᱩᱢ ᱞᱮᱱ ᱜᱤᱧ ᱤᱱᱟᱹᱜ ᱛᱮ᱾ ᱟᱨ ᱱᱤᱛ ᱢᱟ ᱱᱚᱜᱼᱚᱭ 8ᱴᱟ ᱦᱩᱭ ᱜᱚᱫ ᱮᱱᱟ ᱴᱟᱭᱤᱢ ᱠᱚ, ᱟᱨ ᱱᱩᱭ ᱫᱚ ᱦᱮᱡ ᱠᱟᱱᱟ ᱫᱚᱠᱟᱱ ᱠᱷᱚᱱᱟᱜ ᱮᱱᱟᱝ ᱧᱚᱜ ᱨᱮᱜᱮ, ᱠᱤᱪᱷᱩ ᱜᱷᱟᱹᱲᱤᱡ ᱦᱩᱭᱱᱟ᱾ ᱟᱨ ᱤᱧ ᱦᱚᱸ ᱤᱥᱤᱱ ᱵᱟᱲᱟ ᱠᱮᱫ ᱜᱮ, ᱨᱟᱴᱟ ᱯᱟᱴᱟ ᱫᱟᱜ ᱧᱩᱨ ᱵᱟᱲᱟ ᱠᱮᱫᱼᱟ ᱥᱮ ᱢᱤᱫ ᱵᱟᱨ, ᱟᱫᱚ ᱚᱱᱟᱜᱮ ᱛᱟᱺᱜᱤᱭᱮᱫ ᱛᱟᱦᱮᱱᱟᱞᱮ ᱯᱟᱪᱷᱮ ᱰᱷᱮᱨ ᱧᱚᱜ ᱫᱟᱜᱟᱭ᱾ ᱟᱫᱚ ᱱᱤᱛ ᱫᱚ ᱡᱚᱢ ᱵᱟᱲᱟᱭ ᱞᱟᱹᱜᱤᱫ ᱱᱟᱦᱟᱜ ᱞᱮ᱾ ᱟᱨ ᱛᱷᱤᱨ ᱠᱮᱫᱼᱟ ᱫᱟᱜ ᱫᱚ᱾ ᱟᱨ ᱫᱟᱜ ᱫᱚ ᱪᱟᱵᱟ ᱠᱮᱫᱼᱟᱭ ᱢᱤᱫ ᱜᱷᱟᱹᱲᱤᱡ ᱨᱮᱜᱮ᱾ ᱛᱚ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱮᱰᱮ ᱫᱷᱟᱹᱨᱤᱡ ᱜᱮ᱾ ᱛᱚ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱ ᱱᱟᱦᱟᱜ? ᱠᱟᱹᱴᱤᱡ ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱦᱮᱸ ᱥᱮ? ᱵᱚᱛᱚᱨᱚᱜᱼᱟ ᱠᱚ ᱩᱱᱟᱹᱜ ᱨᱟᱹᱜᱤ ᱨᱟᱹᱜᱤ ᱠᱚᱭᱚᱜᱮᱜᱼᱟ᱾ ᱟᱨ ᱡᱚᱛᱚ ᱦᱚᱲ ᱜᱮ ᱞᱟᱭᱤᱠ ᱠᱟᱜ ᱛᱟᱵᱚᱱ ᱯᱮ ᱱᱟᱦᱟᱜ᱾ ᱢᱟ ᱛᱚᱵᱮ ᱮᱱᱠᱷᱟᱱ ᱫᱚ ᱛᱮᱦᱮᱧ ᱫᱚ ᱱᱤᱝᱠᱟᱹ ᱜᱮ᱾ ᱡᱚᱦᱟᱨ ᱜᱮ᱾ ᱡᱚᱦᱟᱨ ᱜᱮ᱾